ᱵᱷᱤᱰᱤᱭᱳ ᱭᱟᱞᱤᱧ ᱢᱤᱫ ᱰᱚᱸᱰᱮᱠ᱾ ᱡᱚᱦᱟᱨ ᱜᱮ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱥᱟᱹᱜᱩᱱ ᱫᱟᱨᱟᱢ ᱛᱟᱦᱮᱱ ᱠᱟᱱᱟ ᱟᱨ ᱢᱤᱫᱴᱟᱝ ᱵᱷᱤᱰᱤᱭᱳ ᱨᱮ᱾ ᱛᱮᱦᱮᱧ ᱫᱚ ᱱᱟᱜ ᱵᱚᱱ ᱥᱮᱴᱮᱨ ᱟᱠᱟᱱᱟ ᱡᱟᱦᱟᱸ ᱥᱮ ᱫᱩᱞᱟᱹᱲ ᱨᱟᱡᱽᱱᱚᱜᱚᱨ, ᱫᱤᱥᱚᱢ ᱵᱟᱦᱟ ᱛᱟᱵᱚᱱ ᱢᱮᱱᱟᱜ ᱟᱠᱟᱫ᱾ ᱛᱚ ᱱᱚᱜᱼᱚ ᱱᱚᱝᱠᱟ ᱱᱤᱛᱚᱜ ᱫᱷᱟᱨᱟ ᱵᱚᱱ ᱥᱮᱴᱮᱨᱚᱜ ᱠᱟᱱᱟ ᱞᱮᱴ ᱞᱮᱴ ᱫᱷᱟᱨᱟ, ᱟᱨ ᱧᱮᱞ ᱫᱟᱲᱮᱭᱟᱜ ᱠᱟᱱ ᱜᱮᱭᱟ ᱱᱟᱜ ᱯᱮ ᱫᱤᱥᱚᱢ ᱦᱚᱲ ᱠᱚ ᱱᱚᱜᱼᱚ ᱱᱚᱝᱠᱟ ᱟᱹᱰᱤ ᱥᱚᱠᱛᱚ ᱜᱮ ᱱᱟᱜ ᱠᱚ ᱨᱮᱞᱟᱣ ᱥᱮᱱᱚᱜ ᱠᱟᱱᱟ, ᱡᱟᱦᱟᱸ ᱥᱮ ᱱᱚᱛᱮ ᱨᱮ ᱱᱟᱜ ᱮᱱᱮᱡ ᱥᱮᱨᱮᱧ ᱠᱚ ᱪᱟᱹᱞᱩ ᱟᱠᱟᱱᱟ᱾ ᱛᱚ ᱟᱵᱚ ᱦᱚᱸ ᱱᱚᱱᱛᱮ ᱜᱮ ᱱᱟᱜ ᱱᱤᱛᱚᱜ ᱫᱚ ᱱᱟᱜ ᱵᱚ ᱨᱮᱞᱟᱣ ᱥᱮᱴᱮᱨᱚᱜ ᱠᱟᱱᱟ᱾ ᱫᱤᱥᱚᱢ ᱡᱟᱦᱮᱨ ᱜᱟᱲ ᱨᱮ ᱦᱮᱡ ᱥᱮᱴᱮᱨ ᱟᱠᱟᱱ ᱱᱮᱣᱛᱟ ᱯᱮᱲᱟ ᱠᱚ, ᱫᱤᱥᱚᱢ ᱯᱮᱲᱟ ᱠᱚ, ᱥᱟᱶᱛᱮ ᱜᱟᱛᱮ ᱯᱮᱲᱟ ᱠᱚ, ᱡᱚᱛᱚ ᱠᱚᱜᱮ ᱟᱞᱮ ᱟᱹᱫᱤᱵᱟᱹᱥᱤ ᱫᱤᱥᱚᱢ ᱡᱟᱦᱮᱨ ᱜᱟᱲ ᱯᱟᱦᱴᱟ ᱠᱷᱚᱱ ᱥᱟᱹᱜᱩᱱ ᱟᱛᱟᱝ ᱫᱟᱨᱟᱢ ᱞᱮ ᱪᱟᱞ ᱟᱯᱮ ᱠᱟᱱᱟ᱾ ᱛᱮᱦᱮᱧᱟᱜ ᱱᱚᱣᱟ ᱥᱟᱹᱜᱩᱱ ᱵᱮᱲᱟ ᱨᱮ ᱫᱤᱥᱚᱢ ᱵᱟᱦᱟ ᱨᱮᱭᱟᱜ ᱨᱟᱹᱥᱠᱟᱹ ᱨᱟᱥᱟ ᱡᱚᱛᱚ ᱠᱚᱜᱮ ᱵᱚ ᱱᱚᱜᱼᱚᱭ ᱫᱚ ᱪᱟᱹᱞᱩ ᱟᱠᱟᱱᱟ, ᱵᱟᱝ? ᱪᱟᱞᱟᱣ ᱟᱨ ᱥᱟᱶᱛᱮ ᱵᱚ ᱨᱟᱹᱥᱠᱟᱹ ᱨᱚᱢᱚᱡᱟ᱾ ᱴᱷᱤᱠ ᱜᱮᱭᱟ, ᱴᱷᱤᱠ ᱜᱮᱭᱟ᱾ ᱡᱟᱦᱟᱸᱭ ᱠᱚᱨᱮ ᱵᱚᱭᱦᱟ ᱠᱚ ᱱᱤᱛᱚᱜ ᱵᱚ ᱥᱮᱴᱮᱨ ᱟᱠᱟᱱᱟ, ᱤᱱᱟᱹᱠᱷᱟᱱ ᱵᱟᱹᱞᱤᱧ ᱨᱚᱰᱮᱴ ᱮᱫᱟ᱾ ᱨᱚᱰᱮᱴ ᱠᱷᱟᱹᱛᱤᱨ ᱢᱩᱥᱠᱤᱞ ᱟᱠᱟᱱᱟ, ᱢᱤᱫ ᱫᱷᱟᱣ ᱩᱞᱴᱟᱹ ᱛᱮᱠᱚ ᱧᱮᱞᱚᱜ ᱠᱟᱱᱟ ᱛᱟᱭᱱᱚᱢ᱾ ᱡᱟᱦᱮᱨ ᱨᱮ ᱵᱚᱞᱚ ᱠᱟᱛᱮ ᱢᱟᱲᱟᱝ ᱥᱟᱨ ᱛᱮᱵᱤᱱ ᱥᱮ ᱦᱤᱡᱩᱜᱼᱟ᱾ ᱱᱟᱭᱠᱮ ᱵᱟᱵᱟ ᱴᱷᱮᱱ ᱠᱷᱚᱱ ᱵᱟᱦᱟ ᱟᱛᱟᱝ ᱟᱵᱚ ᱟᱨ ᱱᱚᱛᱮ ᱵᱟᱦᱨᱮ ᱥᱮᱫ ᱚᱰᱚᱠ ᱠᱟᱛᱮ ᱱᱚᱣᱟ ᱜᱚᱰᱟ ᱨᱮ ᱡᱮᱛᱮ ᱠᱚᱜᱮ ᱵᱚ ᱨᱟᱹᱥᱠᱟᱹ ᱨᱚᱢᱚᱡᱟ᱾ ᱟᱨ ᱱᱚᱣᱟ ᱨᱟᱹᱥᱠᱟᱹ ᱵᱮᱲᱟ ᱨᱮ ᱡᱟᱦᱟᱸ ᱛᱤᱱᱟᱹᱜ ᱜᱮ ᱠᱩᱲᱤ ᱵᱚᱭᱦᱟ ᱠᱚᱠᱚ ᱠᱚᱵᱚ ᱥᱮᱴᱮᱨ ᱟᱠᱟᱱᱟ, ᱡᱮᱛᱮ ᱜᱮᱵᱚ ᱨᱟᱹᱥᱠᱟᱹ ᱢᱤᱫ ᱫᱟᱲᱮᱭᱟᱜᱼᱟ᱾ ᱟᱯᱮ ᱦᱚᱸ ᱪᱮᱱᱮᱞ ᱵᱤᱱ ᱵᱚᱞᱚᱱ ᱵᱤᱱ᱾ ᱟᱵᱚ ᱨᱮᱭᱟᱜ ᱟᱨᱦᱚᱸ ᱵᱷᱤᱛᱤᱨ ᱜᱚᱢᱠᱮ, ᱦᱟᱸᱰᱮ ᱦᱤᱡᱩᱜ ᱫᱟᱣ ᱞᱮ ᱮᱢᱟ ᱠᱟᱫ ᱯᱮᱭᱟ᱾ ᱞᱤᱥᱴ ᱦᱤᱡᱩᱜ ᱠᱟᱱᱟ, ᱥᱚᱠᱛᱚ ᱜᱟᱱ ᱵᱷᱤᱰᱤᱭᱳ᱾ ᱨᱟᱹᱥᱠᱟᱹ ᱢᱤᱫᱟ᱾ ᱵᱷᱤᱛᱤᱨ ᱨᱮ ᱵᱚᱞᱚ ᱠᱟᱛᱮ ᱵᱷᱤᱰᱤᱭᱳ ᱠᱚ ᱦᱤᱡᱩᱜ ᱠᱟᱱᱟ, ᱥᱚᱠᱛᱚ ᱜᱟᱱ ᱱᱚᱰᱮ ᱵᱚᱞᱚᱱ ᱵᱤᱱ᱾ ᱨᱩᱥᱤᱠᱟ ᱵᱚᱭᱦᱟ ᱴᱷᱮᱱ ᱤᱧ ᱟᱨᱫᱟᱥᱚᱜᱼᱟ, ᱡᱩᱫᱤ ᱟᱯᱮ ᱦᱚᱸ ᱵᱷᱤᱛᱟᱹᱨ ᱢᱤᱫ ᱰᱚᱸᱰᱮᱠ ᱯᱮ ᱵᱚᱞᱚᱱ ᱠᱷᱟᱱ ᱫᱚ ᱟᱹᱰᱤ ᱱᱟᱯᱟᱭᱚᱜᱼᱟ᱾ ᱪᱤᱠᱟᱹᱛᱮ ᱚᱸᱰᱮ ᱦᱚᱸ ᱢᱤᱫ ᱡᱮᱠᱷᱟ ᱟᱯᱮ ᱩᱱᱤ ᱟᱹᱪᱩᱨ ᱜᱟᱱ ᱮᱱᱮᱡ ᱚᱰᱚᱠ ᱠᱟᱯᱮ, ᱩᱱᱤ ᱟᱹᱪᱩᱨ ᱜᱟᱱ ᱟᱯᱮ ᱴᱷᱮᱱ ᱟᱥᱚᱜᱼᱟ ᱡᱮ ᱢᱟ ᱟᱯᱮ ᱦᱚᱸ ᱩᱥᱟᱹᱨᱟ ᱥᱟᱺᱦᱤᱡ ᱟᱯᱮᱭᱟᱜ ᱮᱱᱮᱡ ᱥᱮᱨᱮᱧ ᱯᱮ ᱡᱚᱲᱟᱣᱟ ᱟᱨ ᱵᱷᱤᱛᱟᱹᱨ ᱥᱮᱫ ᱯᱮ ᱵᱟᱹᱭ ᱵᱟᱹᱭ ᱛᱮᱯᱮ ᱵᱚᱞᱚ ᱚᱰᱚᱠᱚᱜᱼᱟ᱾ ᱟᱨ ᱡᱟᱦᱟᱸ ᱠᱚ ᱵᱟᱦᱟ ᱠᱚ ᱵᱷᱤᱛᱟᱹᱨ ᱨᱮᱠᱚ ᱟᱛᱟᱝ ᱚᱱᱟ ᱨᱳᱴᱮᱥᱚᱱ, ᱚᱱᱟ ᱡᱟᱦᱟᱸ ᱮᱱᱠᱷᱟᱱ ᱩᱥᱟᱹᱨᱟ ᱥᱟᱺᱦᱤᱡ ᱟᱯᱮ ᱦᱚᱸ ᱵᱟᱦᱨᱮ ᱥᱮᱫ ᱯᱮ ᱚᱰᱚᱠ ᱦᱤᱡᱩᱜᱼᱟ᱾ ᱱᱩᱭ ᱡᱟᱦᱟᱸ 11 ᱡᱚᱱ ᱠᱚ ᱧᱮᱞᱮᱫᱼᱟ᱾ ᱱᱟᱭᱠᱮ ᱵᱟᱵᱟ ᱴᱷᱮᱱᱤᱧ ᱱᱮᱦᱚᱨᱚᱜᱼᱟ ᱢᱟ, ᱡᱟᱦᱟᱸ ᱛᱤᱱᱟᱹᱜ ᱜᱮ ᱟᱵᱚ ᱢᱩᱪᱟᱹᱫ ᱵᱮᱲᱟ ᱨᱮ ᱫᱤᱥᱚᱢ ᱵᱟᱦᱟ ᱵᱚ ᱟᱛᱟᱝ ᱳᱨᱤᱭᱮᱱᱴᱮᱥᱚᱱ ᱮ ᱢᱮᱱᱟ, ᱤᱡ ᱞᱚᱠ ᱨᱳᱴᱮᱥᱚᱱ᱾ ᱟᱛᱟᱝ ᱠᱚᱠᱚ ᱥᱮᱴᱮᱨ ᱟᱠᱟᱱᱟ, ᱩᱱᱠᱩ ᱟᱹᱰᱤ ᱩᱥᱟᱹᱨᱟ ᱥᱟᱺᱦᱤᱡ ᱟᱹᱵᱤᱱ ᱵᱟᱦᱟ ᱮᱢ ᱠᱟᱛᱮ ᱵᱤᱱ ᱵᱟᱦᱨᱮ ᱥᱮᱫ ᱵᱤᱱ ᱵᱷᱮᱡᱟ ᱠᱚᱣᱟ᱾ ᱪᱤᱠᱟᱹᱛᱮ ᱵᱟᱦᱨᱮ ᱨᱮ ᱩᱛᱤ ᱥᱩᱛᱤ ᱜᱟᱫᱮᱞ ᱜᱟᱫᱮᱞ ᱦᱚᱲ ᱞᱮ ᱢᱮᱱᱟᱜ ᱞᱮᱭᱟ᱾ ᱟᱹᱵᱤᱱᱟᱜ ᱵᱟᱝ ᱩᱥᱟᱹᱨᱟ ᱛᱮ ᱟᱞᱮ ᱱᱚᱰᱮ ᱟᱹᱰᱤ ᱡᱟᱸᱜᱮ ᱛᱟᱸᱜᱮ ᱞᱮ ᱵᱩᱡᱷᱟᱹᱣᱮᱫᱼᱟ᱾ ᱱᱟᱭᱠᱮ ᱵᱟᱵᱟ ᱴᱷᱮᱱ ᱤᱧ ᱟᱨᱫᱟᱥᱚᱜᱼᱟ ᱢᱟ ᱟᱹᱵᱤᱱᱟᱜ ᱟᱹᱰᱤ ᱩᱥᱟᱹᱨᱟ ᱥᱟᱺᱦᱤᱡ ᱱᱚᱣᱟ ᱠᱟᱹᱢᱤ ᱦᱚᱨᱟ ᱵᱤᱱ ᱠᱟᱹᱢᱤᱭᱟ᱾ ᱟᱨ ᱡᱟᱦᱟᱸ ᱛᱤᱱᱟᱹᱜ ᱠᱟᱹᱢᱤ ᱠᱚ, ᱠᱟᱹᱢᱤᱭᱟᱱ ᱠᱚᱲᱟ ᱠᱚ ᱢᱮᱱᱟᱜ ᱠᱚᱣᱟ, ᱢᱟ ᱟᱯᱟᱱ ᱟᱹᱯᱤᱱ ᱠᱟᱹᱢᱤ ᱟᱹᱰᱤ ᱩᱥᱟᱹᱨᱟ ᱥᱟᱺᱦᱤᱡ ᱯᱮ ᱠᱟᱹᱢᱤᱭᱟ᱾ ᱪᱤᱠᱟᱹᱛᱮ ᱚᱠᱛᱚ ᱛᱟᱵᱚᱱ ᱟᱵᱚ ᱴᱷᱮᱱ ᱟᱹᱰᱤ ᱠᱷᱟᱴᱚ ᱦᱤᱡᱩᱜ ᱠᱟᱱᱟ᱾ ᱥᱟᱶᱛᱮ ᱟᱵᱚᱨᱮᱱ ᱨᱟᱡᱽᱱᱚᱜᱚᱨ ᱫᱤᱥᱚᱢ ᱵᱟᱦᱟ ᱵᱟᱹᱵᱩ ᱠᱚ ᱭᱟ ᱢᱟᱨᱟᱝ ᱯᱮᱲᱟ ᱠᱚᱠᱚ ᱦᱮᱡ ᱟᱠᱟᱱᱟ, ᱱᱩᱠᱩ ᱠᱚᱦᱚᱸ ᱵᱚᱱ ᱫᱟᱨᱟᱢ ᱫᱟᱜ ᱠᱚᱣᱟ᱾ ᱟᱨ ᱡᱟᱦᱟᱸ ᱜᱮ ᱧᱮᱧᱮᱞ ᱵᱚᱭᱦᱟ ᱠᱚ ᱢᱮᱱᱟᱜ ᱠᱚᱣᱟ, ᱟᱯᱮ ᱦᱚᱸ ᱟᱹᱰᱤ ᱟᱥᱛᱮ, ᱟᱹᱰᱤ ᱨᱟᱹᱥᱠᱟᱹ ᱛᱮ ᱱᱚᱣᱟ ᱡᱟᱭ ᱡᱚᱢᱚᱠ ᱛᱮ ᱱᱚᱣᱟ ᱫᱤᱥᱚᱢ ᱡᱟᱦᱮᱨ ᱜᱟᱲ ᱨᱮ ᱫᱤᱥᱚᱢ ᱵᱟᱦᱟ ᱵᱚ ᱢᱟᱱᱟᱣ ᱜᱚᱴᱟᱭᱮᱫᱼᱟ᱾ ᱱᱚᱣᱟ ᱞᱟᱹᱜᱤᱫ ᱥᱚᱢᱤᱛᱤ ᱟᱹᱰᱤ ᱟᱹᱰᱤ ᱦᱚᱲᱟᱜ ᱦᱤᱡᱩᱜᱼᱟ ᱞᱟᱭᱤᱵᱷ᱾ 2026 ᱚᱱᱠᱟ ᱵᱟᱹᱵᱤᱱ ᱚᱞᱮᱜᱼᱟ, ᱚᱱᱠᱟ ᱫᱚ ᱢᱟᱨᱮ ᱢᱟᱨᱮᱱᱟᱜ ᱦᱤᱡᱩᱜᱼᱟ ᱪᱮ? ᱫᱤᱥᱚᱢ ᱵᱟᱦᱟ ᱫᱟᱥᱚᱱ ᱫᱚ DI᱾ ᱠᱟᱹᱴᱤᱡ ᱡᱟᱦᱟᱸ ᱜᱮᱵᱚ ᱦᱮᱡ ᱥᱮᱴᱮᱨ ᱟᱠᱟᱱᱟ, ᱱᱩᱠᱩ ᱮᱱᱮᱡ ᱠᱩᱲᱤ ᱠᱚ ᱠᱟᱹᱴᱤᱡ ᱵᱟᱦᱟ ᱟᱛᱟᱝ ᱞᱟᱹᱜᱤᱫ ᱵᱚᱞᱚᱱ ᱠᱟᱱᱟ ᱠᱚ ᱡᱟᱦᱮᱨ ᱥᱮᱫ, ᱠᱟᱹᱴᱤᱡ ᱦᱚᱨ ᱠᱚ ᱯᱮ ᱮᱢ ᱧᱚᱜ ᱟᱠᱚᱣᱟ᱾ 2026᱾ ᱟᱞᱚ ᱯᱮ ᱮᱴᱠᱮᱴᱚᱬᱮ ᱠᱚᱣᱟ᱾ ᱞᱟᱭᱤᱵᱷ, ᱠᱟᱹᱢᱤᱭᱟᱱ ᱠᱚᱲᱟ ᱠᱚ ᱴᱷᱮᱱ ᱤᱧ ᱟᱨᱫᱟᱥᱚᱜᱼᱟ, ᱢᱟ ᱠᱟᱹᱴᱤᱡ ᱩᱥᱟᱹᱨᱟ ᱥᱟᱺᱦᱤᱡ ᱦᱚᱨ ᱠᱚ ᱠᱟᱹᱴᱤᱡ ᱯᱮ ᱠᱞᱤᱭᱟᱨ ᱧᱚᱜ ᱟᱠᱚᱣᱟ᱾ ᱡᱟᱦᱟᱸ ᱜᱮ ᱨᱟᱡᱽᱱᱚᱜᱚᱨ ᱯᱨᱚᱠᱷᱚᱸᱰ ᱨᱮᱱ ᱟᱨ ᱥᱩᱨ ᱥᱟᱺᱜᱤᱧ ᱯᱨᱚᱠᱷᱚᱸᱰ ᱠᱚᱨᱮ ᱠᱷᱚᱱ ᱠᱚ ᱦᱮᱡ ᱥᱮᱴᱮᱨ ᱟᱠᱟᱱᱟ, ᱥᱟᱱᱟᱢ ᱠᱚᱜᱮ ᱱᱚᱣᱟ ᱟᱹᱫᱤᱵᱟᱹᱥᱤ ᱫᱤᱥᱚᱢ ᱡᱟᱦᱮᱨ ᱜᱟᱲ ᱨᱟᱡᱽᱱᱚᱜᱚᱨ ᱫᱤᱥᱚᱢ ᱵᱟᱦᱟ ᱵᱚᱸᱜᱟ ᱨᱮ ᱟᱹᱰᱤ ᱞᱟᱹᱴᱩ ᱞᱟᱹᱴᱩ ᱚᱠᱠᱷᱚᱨ ᱚᱞ ᱵᱤᱱ ᱥᱮ ᱟᱨ ᱫᱟᱨᱟᱢᱮᱫ ᱯᱮᱭᱟᱭ, ᱥᱟᱶᱛᱮ ᱥᱟᱨᱦᱟᱣᱮᱫ ᱯᱮᱭᱟᱭ ᱡᱮ ᱱᱚᱣᱟ ᱫᱤᱥᱚᱢ ᱵᱟᱦᱟ ᱨᱮ ᱟᱯᱮ ᱦᱚᱸ ᱟᱹᱵᱤᱱ ᱢᱟ ᱮᱴᱟᱜᱟᱜ ᱜᱮᱵᱤᱱ ᱚᱞ ᱟᱠᱟᱫ ᱫᱚ ᱱᱚᱰᱮ ᱢᱟ᱾ ᱯᱮ ᱥᱚᱦᱚᱨ ᱥᱮᱴᱮᱨ ᱟᱠᱟᱱᱟ᱾ ᱫᱟᱥᱚᱱ ᱜᱮᱵᱤᱱ ᱚᱞ ᱟᱠᱟᱫ ᱫᱚ᱾ ᱱᱚᱣᱟ ᱟᱫᱚ ᱚᱴᱳᱢᱮᱴᱤᱠ ᱚᱱᱟ ᱫᱚ ᱞᱟᱹᱜᱤᱫ ᱟᱞᱮ ᱟᱨ ᱢᱤᱫ ᱥᱮᱨᱢᱟ ᱫᱷᱟᱹᱵᱤᱡ ᱛᱟᱺᱜᱤ ᱛᱟᱲᱟᱜ ᱨᱮᱞᱮ ᱛᱟᱦᱮᱸ ᱠᱟᱱᱟ᱾ ᱛᱮᱦᱮᱧ ᱱᱚᱣᱟᱭ ᱥᱟᱯᱲᱟᱣ ᱟᱠᱟᱫ ᱫᱤᱥᱚᱢ ᱵᱟᱦᱟ ᱨᱮ ᱦᱮᱡ ᱥᱮᱴᱮᱨ ᱟᱠᱟᱱ ᱢᱟᱱᱚᱱᱤᱭᱟ ᱥᱟᱝᱥᱚᱫ ᱯᱚᱥᱪᱤᱢ ᱥᱤᱝᱵᱷᱩᱢ ᱥᱩᱵᱷᱟ ᱢᱟᱹᱡᱷᱤ ᱛᱟᱹᱠᱤᱱ, ᱥᱟᱶᱛᱮ ᱥᱚᱢᱟᱡᱽ ᱥᱮᱵᱤ ᱠᱟᱞᱤᱯᱚᱫ ᱥᱚᱨᱮᱱ ᱛᱟᱹᱠᱤᱱ, ᱨᱟᱡᱽᱱᱚᱜᱚᱨ ᱯᱨᱚᱠᱷᱚᱸᱰ ᱨᱤᱱᱤᱡ ᱯᱨᱚᱢᱩᱠᱷ ᱟᱨᱛᱤ ᱦᱟᱸᱥᱫᱟ ᱛᱟᱹᱠᱤᱱ, ᱨᱟᱡᱽᱱᱚᱜᱚᱨ ᱯᱨᱚᱠᱷᱚᱸᱰ ᱨᱤᱱᱤᱡ ᱢᱩᱠᱷᱭᱟᱹ ᱠᱩᱭᱤᱡ ᱚᱫᱷᱭᱚᱠᱥ ᱦᱮᱢᱵᱨᱚᱢ ᱛᱟᱹᱠᱤᱱ ᱠᱟᱱ ᱟᱵᱚ ᱛᱟᱞᱟᱨᱮ ᱛᱤᱱᱟᱹᱜ ᱛᱟᱵᱤᱱ ᱪᱮᱱᱮᱞ ᱢᱤᱫᱴᱟᱝ ᱜᱮ? ᱰᱟᱠᱛᱚᱨ ᱮᱥᱮᱞ ᱢᱟᱱᱰᱤ ᱛᱟᱹᱠᱤᱱ, ᱥᱟᱶᱛᱮ ᱟᱹᱠᱤᱱ ᱨᱮᱱ ᱚᱲᱟᱜ ᱦᱚᱲ, ᱠᱟᱴᱟᱝᱜᱟ ᱯᱚᱧᱪᱟᱭᱮᱛ ᱨᱤᱱᱤᱡ ᱢᱩᱠᱷᱤᱭᱟᱹ ᱨᱟᱱᱤ ᱦᱟᱸᱥᱫᱟ ᱛᱟᱹᱠᱤᱱ, ᱞᱟᱭᱤᱵᱷ ᱨᱮᱵᱤᱱ ᱚᱛᱟ ᱞᱮᱠᱷᱟᱱ ᱜᱮ, ᱥᱟᱶᱛᱮ ᱱᱚᱰᱮ ᱵᱤᱱ ᱚᱛᱟ ᱞᱮᱠᱷᱟᱱ ᱥᱚᱢᱟᱡᱽ ᱥᱮᱵᱤ ᱫᱩᱨᱜᱟ ᱢᱩᱨᱢᱩ ᱛᱟᱹᱠᱤᱱ, ᱟᱨ ᱥᱟᱯᱲᱟᱣ ᱨᱮ ᱜᱚᱲᱚ ᱠᱚ ᱠᱟᱱ ᱨᱟᱡᱽᱱᱚᱜᱚᱨ ᱵᱞᱚᱠ ᱨᱮ ᱳᱨᱤᱭᱮᱱᱴᱮᱥᱚᱱ ᱫᱚ ᱪᱮᱫ ᱛᱮᱵᱤᱱ ᱞᱚᱠᱟ ᱢᱟᱥᱮ? ᱳᱨᱤᱭᱮᱱᱴᱮᱥᱚᱱ ᱜᱮ ᱵᱟᱹᱱᱩᱜᱼᱟ᱾ ᱚᱪᱚᱜ ᱵᱤᱱ, ᱱᱩᱭ ᱚᱪᱚᱜ᱾ ᱦᱳᱭ᱾ ᱢᱟᱪᱮᱛ ᱜᱚᱢᱠᱮ ᱱᱩᱭ ᱫᱚ ᱪᱮᱠᱟ ᱨᱚᱴᱮᱴᱮᱭᱟ ᱞᱤᱧ? ᱚᱱᱮ ᱢᱮ, ᱚᱱᱮ ᱢᱮ, ᱚᱱᱮ ᱢᱮ᱾ ᱵᱟᱝ, ᱨᱚᱴᱮᱴᱮ ᱠᱷᱟᱹᱞᱤ ᱮᱴᱟᱜ ᱞᱮᱠᱟ ᱨᱚᱴᱮᱴᱟ᱾ ᱵᱩᱡᱷᱟᱹᱣ, ᱵᱤᱰᱟᱹᱣ ᱠᱟᱜ᱾ ᱜᱤᱫᱤ ᱜᱟᱹᱰᱤ ᱨᱮᱞᱤᱧ ᱵᱤᱰᱟᱹᱣ ᱠᱟᱜ᱾ ᱚᱱᱟ ᱯᱚᱨᱮ ᱠᱷᱚᱱ ᱵᱟᱹᱞᱤᱧ ᱨᱚᱴᱮᱴᱮᱭᱟ᱾ ᱯᱩᱨᱟᱹ ᱨᱚᱴᱮᱴ ᱩᱛᱟᱹᱨᱚᱜᱼᱟ᱾ ᱰᱟᱠᱛᱚᱨ ᱨᱟᱡᱚᱱ᱾ ᱚᱱᱟ ᱫᱚ ᱩᱱᱤ ᱚᱱ ᱠᱟᱛᱮ ᱫᱚᱭ ᱫᱮᱠᱷᱟᱣ ᱜᱮᱭᱟ᱾ ᱱᱚᱣᱟ ᱚᱞ ᱫᱚ ᱫᱮᱠᱷᱟᱣᱮᱫ ᱜᱮᱭᱟᱭ᱾ ᱟᱵᱚ ᱮᱰᱢᱤᱱᱤᱥᱴᱨᱮᱥᱚᱱ ᱯᱟᱥᱴᱟ ᱠᱷᱚᱱ ᱠᱚ ᱚᱱᱟ ᱫᱚ ᱫᱮᱠᱷᱟᱣᱮᱫ ᱜᱮᱭᱟ ᱱᱚᱰᱮ ᱫᱚ᱾ ᱩᱱᱤ ᱠᱟᱛᱮ ᱦᱚᱸ᱾ ᱟᱹᱞᱤᱧᱟᱜ ᱨᱮᱫᱚᱭ ᱫᱮᱠᱷᱟᱣᱮᱫ ᱜᱮᱭᱟ᱾ ᱥᱮᱴᱮᱨ ᱟᱠᱟᱱ ᱚᱠᱟ ᱨᱮᱠᱚ ᱟᱛᱟᱝ ᱮᱫᱟ? ᱫᱮᱞᱟ, ᱵᱚᱞᱚ ᱫᱟᱲᱮᱭᱟᱜᱼᱟ᱾ ᱩᱠᱩᱨ ᱠᱚ? ᱟᱨ ᱥᱟᱶᱛᱮ ᱱᱚᱣᱟ ᱯᱨᱳᱜᱨᱟᱢ ᱨᱮ ᱦᱮᱡ ᱥᱮᱴᱮᱨ ᱟᱠᱟᱱ ᱯᱨᱮᱥ ᱵᱚᱱᱫᱷᱩ ᱠᱚ, ᱟᱨ ᱫᱤᱥᱚᱢ ᱦᱚᱲ ᱠᱚᱫᱚ ᱟᱹᱰᱤ ᱥᱚᱠᱛᱚ ᱜᱮ ᱱᱟᱜ ᱠᱚ ᱦᱮᱡ ᱟᱠᱟᱱᱟ ᱛᱟᱵᱚᱱ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱦᱟᱹᱨ ᱦᱟᱞᱟᱝ ᱟᱞᱮ ᱯᱟᱦᱴᱟ ᱥᱮᱫ ᱠᱷᱚᱱᱟᱜ᱾